ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱠᱚᱨᱳᱱᱟ ᱚᱛᱤᱢᱟᱨᱤ ᱚᱠᱛᱮ ᱵᱷᱟᱨᱚᱛ ᱨᱮᱭᱟᱜ ᱛᱟᱹᱠᱱᱤᱠᱤ ᱟᱨᱦᱚᱸ ᱵᱟᱹᱲᱛᱤ ᱩᱛᱱᱟᱹᱣ ᱟᱠᱟᱱᱟ ᱢᱮᱱᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱢᱮᱱ ᱟᱠᱟᱫᱟ᱾ NASSCOM Technology and Leadership Forum, NTLF ᱨᱮᱭᱟᱜ ᱥᱚᱵᱷᱟ ᱨᱮ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱩᱱᱤ ᱫᱚ ᱵᱷᱟᱥᱚᱱᱮ ᱮᱢᱮᱫ ᱠᱟᱱ ᱛᱟᱦᱮᱱᱟ᱾ ᱢᱟᱨᱟᱝ ᱢᱚᱱᱛᱨᱤ ᱫᱚᱭ ᱢᱮᱱ ᱠᱮᱫᱟ, ᱢᱤᱫ ᱚᱠᱛᱮ ᱵᱷᱟᱨᱚᱛ ᱫᱚ ᱥᱤᱛᱩᱝ ᱨᱩᱣᱟᱹ ᱨᱮᱭᱟᱜ ᱵᱷᱮᱠᱥᱤᱱ ᱞᱟᱹᱜᱤᱫ ᱛᱮ ᱵᱷᱟᱨᱚᱛ ᱮᱴᱟᱜ ᱫᱤᱥᱚᱢ ᱠᱚ ᱪᱮᱛᱟᱱ ᱨᱮ ᱴᱮᱦᱟᱸᱰᱚᱜ ᱦᱩᱭᱩᱜ ᱠᱟᱱ ᱛᱟᱭ ᱛᱟᱦᱮᱱᱟ᱾ ᱢᱮᱱᱠᱷᱟᱱ ᱵᱷᱟᱨᱚᱛ ᱫᱚ ᱱᱤᱛᱚᱜ ᱟᱡ ᱟᱡᱟᱜ ᱵᱮᱱᱟᱣ ᱵᱷᱮᱠᱥᱤᱱ ᱠᱳᱵᱷᱤᱰ ᱵᱤᱨᱩᱫᱽ ᱨᱮ ᱞᱟᱹᱲᱦᱟᱹᱭ ᱨᱮ ᱮᱴᱟᱜ ᱫᱤᱥᱚᱢ ᱛᱮᱦᱚᱸᱭ ᱠᱳᱞ ᱮᱫ ᱠᱟᱱᱟ᱾ ᱛᱟᱞᱟᱱ ᱢᱚᱱᱛᱨᱤ ᱢᱟᱱᱰᱮᱨ ᱫᱚ ᱴᱮᱞᱤᱠᱚᱢ ᱯᱟᱦᱴᱟ ᱨᱮ ᱟᱨᱡᱚᱱ ᱟᱱᱟᱜ ᱩᱥᱠᱩᱨ ᱮᱢᱚᱜ ᱯᱟᱱᱛᱷᱟ ᱨᱮᱭᱟᱜ ᱮ ᱚᱱᱩᱢᱳᱫᱚᱱ ᱟᱠᱟᱫᱟ᱾ ᱛᱮᱦᱮᱧ ᱢᱚᱱᱛᱨᱤ ᱥᱚᱵᱷᱟ ᱨᱮᱭᱟᱜ ᱫᱩᱯᱲᱩᱵ ᱛᱟᱭᱚᱢ ᱤᱞᱮᱠᱴᱨᱚᱱᱤᱠᱥ ᱟᱨ ᱛᱚᱛᱛᱷᱚ ᱛᱟᱠᱱᱤᱠᱤ ᱢᱚᱱᱛᱨᱤ ᱢᱟᱱᱚᱛᱟᱱ ᱨᱚᱵᱤ ᱥᱚᱝᱠᱚᱨ ᱯᱨᱚᱥᱟᱫᱽ ᱫᱚ 12,195 ᱠᱟᱨᱳᱲ ᱴᱟᱠᱟ ᱨᱮᱭᱟᱜ ᱱᱚᱣᱟ ᱤᱱᱥᱮᱱᱴᱤᱵᱷ ᱪᱷᱟᱹᱲ ᱥᱟᱠᱟᱢ ᱧᱟᱢ ᱟᱠᱟᱱ ᱨᱮᱭᱟᱜ ᱠᱟᱛᱷᱟᱭ ᱥᱚᱫᱚᱨ ᱟᱠᱟᱫᱟ᱾ ᱱᱚᱣᱟ ᱠᱷᱟᱹᱛᱤᱨ 40,000 ᱫᱤᱠᱷᱩᱛ ᱟᱨ ᱵᱮᱫᱤᱠᱷᱩᱛ ᱠᱟᱹᱢᱤ ᱥᱚᱝᱥᱛᱷᱟᱱ ᱦᱩᱭᱩᱜᱼᱟ᱾ ᱢᱚᱱᱛᱨᱤ ᱢᱟᱱᱰᱮᱨ ᱫᱚ ᱱᱟᱵᱟᱞᱚᱠ ᱱᱟᱵᱟᱞᱤᱠᱟ ᱠᱚᱣᱟᱜ ᱵᱤᱪᱟᱹᱨ ᱟᱨ ᱜᱤᱫᱽᱨᱟᱹ ᱫᱳᱜ ᱫᱟᱨᱟᱢ ᱟᱹᱱ 2015 ᱨᱮᱭᱟᱜ ᱦᱚᱸᱭ ᱟᱹᱨᱩ ᱯᱷᱮᱨᱟᱣ ᱟᱠᱟᱫᱟ᱾ ᱡᱟᱛᱨᱤᱵᱟᱦᱤ ᱴᱨᱮᱱ ᱟᱨ ᱢᱟᱞᱜᱟᱹᱰᱤ ᱨᱮᱭᱟᱜ ᱡᱚᱱᱚᱲᱟᱣ ᱵᱟᱲᱦᱟᱣ ᱠᱟᱛᱮ ᱯᱚᱪᱷᱤᱢ ᱵᱟᱝᱞᱟ ᱨᱮᱭᱟᱜ ᱩᱛᱱᱟᱹᱣ ᱨᱮ ᱨᱮᱞ ᱫᱚᱯᱛᱚᱨ ᱫᱚ ᱧᱩᱢᱟᱱᱟᱜ ᱠᱟᱹᱢᱤ ᱦᱚᱨᱟᱭ ᱯᱩᱨᱟᱹᱣ ᱫᱟᱲᱮᱭᱟᱜᱼᱟ ᱢᱮᱱᱛᱮ ᱨᱮᱞ ᱢᱚᱱᱛᱨᱤ ᱢᱟᱱᱚᱛᱟᱱ ᱯᱤᱭᱩᱥ ᱜᱳᱭᱮᱞ ᱮ ᱢᱮᱱ ᱟᱠᱟᱫᱟ᱾ ᱱᱚᱣᱟ ᱯᱚᱱᱚᱛ ᱨᱮᱭᱟᱜ ᱢᱚᱱᱤᱜᱨᱟᱢ ᱱᱤᱢᱛᱤᱛᱟ ᱪᱟᱸᱜᱟ ᱨᱮᱭᱟᱜ ᱵᱤᱡᱽᱞᱤ ᱛᱟᱹᱨᱤᱠᱟ ᱟᱨ ᱮᱴᱟᱜ ᱯᱚᱨᱤᱥᱮᱵᱟ ᱫᱤᱥᱚᱢ ᱦᱚᱲ ᱥᱟᱢᱟᱝ ᱟᱠᱚ ᱛᱟᱭᱚᱢ ᱛᱮᱦᱮᱧ ᱩᱱᱤ ᱫᱚᱭ ᱢᱮᱱ ᱠᱮᱫᱟ ᱡᱮ ᱩᱱᱠᱩᱣᱟᱜ ᱡᱚᱥ ᱫᱚ ᱦᱩᱭᱩᱜ ᱠᱟᱱᱟ ᱡᱮ ᱯᱚᱪᱷᱤᱢ ᱵᱟᱝᱞᱟ ᱫᱚ ᱵᱤᱨᱤᱫ ᱵᱟᱹᱱᱤᱡᱽ ᱨᱮ ᱞᱟᱦᱟᱱᱛᱤ ᱦᱩᱭᱩᱜ ᱢᱟ᱾ ᱫᱤᱥᱚᱢ ᱨᱮ ᱱᱤᱭᱟᱹ ᱦᱟᱹᱵᱤᱡ ᱛᱮ ᱠᱚᱢ ᱠᱟᱛᱮ 9 ᱞᱟᱠᱷ ᱦᱚᱲ ᱠᱳᱵᱷᱤᱰ ᱨᱮᱭᱟᱜ ᱴᱤᱠᱟᱹ ᱠᱚ ᱮᱢ ᱟᱠᱟᱣᱟᱫ ᱠᱚᱣᱟ᱾ ᱱᱚᱛᱮ ᱫᱤᱥᱚᱢ ᱨᱮ ᱠᱳᱵᱷᱤᱰ-19 ᱠᱷᱚᱱ ᱪᱮᱴᱷᱟᱜ ᱨᱮᱭᱟᱜ ᱦᱟᱨ 97.33 ᱥᱟᱭᱦᱤᱸᱥ ᱨᱮ ᱥᱮᱴᱮᱨ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱹᱨᱤᱛᱮ 11,610 ᱡᱚᱱᱟ ᱦᱚᱲ ᱠᱚᱨᱳᱱᱟ ᱛᱮᱠᱚ ᱡᱟᱹᱵᱩᱱ ᱟᱠᱟᱱᱟ᱾ 24 ᱴᱟᱲᱟᱝ ᱨᱮ ᱜᱚᱡ ᱟᱠᱟᱱᱟ ᱠᱚ 100 ᱦᱚᱲ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ 2 ᱢᱟᱦᱟ ᱨᱮᱭᱟᱜ ᱥᱟᱸᱜᱷᱟᱨ ᱨᱮ ᱛᱮᱦᱮᱧ ᱧᱤᱫᱟᱹ ᱯᱚᱪᱷᱤᱢ ᱵᱟᱝᱞᱟ ᱛᱮᱭ ᱦᱤᱡᱩᱜ ᱠᱟᱱᱟ᱾ ᱜᱟᱯᱟ ᱠᱳᱞᱠᱟᱛᱟ ᱟᱨ ᱫᱟᱹᱠᱷᱤᱱ 24 ᱯᱚᱨᱜᱚᱱᱟ ᱨᱮ ᱢᱮᱱᱟᱜ ᱜᱚᱝᱜᱟᱥᱟᱜᱚᱨ ᱟᱨ ᱱᱟᱢᱠᱷᱟᱱᱟ ᱨᱮ ᱟᱭᱢᱟ ᱠᱟᱹᱢᱤᱦᱚᱨᱟ ᱠᱚ ᱢᱮᱱᱟᱜ ᱛᱟᱭᱟ᱾ ᱜᱚᱝᱜᱟᱥᱟᱜᱚᱨ ᱨᱮ ᱠᱚᱯᱤᱞ ᱢᱩᱱᱤᱭᱟᱜ ᱟᱥᱨᱚᱢ ᱧᱮᱞ ᱟᱹᱪᱩᱨ ᱛᱟᱭᱚᱢ ᱱᱟᱢᱠᱷᱟᱱᱟ ᱢᱚᱭᱫᱟᱱ ᱨᱮ ᱩᱱᱤ ᱫᱚ ᱵᱤᱡᱮᱯᱤᱣᱟᱜ ᱵᱚᱱᱚᱫᱚᱞ ᱨᱟᱡᱽᱡᱟᱛᱨᱟ ᱨᱮᱭᱟᱜ ᱮ ᱥᱟᱨ ᱥᱟᱹᱜᱩᱱᱟ᱾ ᱠᱳᱞᱠᱟᱛᱟ ᱨᱮ ᱢᱟᱱᱚᱛᱟᱱ ᱥᱟᱦ ᱫᱚ ᱵᱟᱞᱤᱜᱚᱸᱡᱽ ᱨᱮ ᱢᱮᱱᱟᱜ ᱵᱷᱟᱨᱚᱛ ᱥᱮᱵᱟᱥᱨᱚᱢ ᱥᱚᱝᱜᱷᱚ ᱟᱨ ᱚᱨᱚᱵᱤᱱᱫᱚ ᱵᱷᱚᱵᱚᱱ ᱦᱚᱸᱭ ᱧᱮᱞ ᱛᱚᱨᱟᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱟᱥᱟᱢ ᱨᱮᱭᱟᱜ ᱫᱷᱩᱵᱽᱲᱤ ᱟᱨ ᱯᱷᱩᱞᱵᱟᱲᱤ ᱯᱚᱦᱚᱞ ᱨᱮᱭᱟᱜ ᱵᱷᱤᱛ ᱫᱷᱤᱨᱤ ᱛᱷᱟᱯᱚᱱᱟ ᱟᱨ ᱢᱟᱡᱩᱞᱤ ᱵᱨᱤᱡᱽ ᱵᱮᱱᱟᱣ ᱠᱟᱹᱢᱤ ᱨᱮᱭᱟᱜ ᱵᱷᱩᱢᱤ ᱯᱩᱡᱟᱹ ᱨᱮᱦᱚᱸᱭ ᱥᱮᱞᱮᱫᱚᱜᱼᱟ᱾ ᱵᱷᱤᱰᱤᱭᱳ ᱠᱚᱱᱯᱷᱟᱨᱮᱱᱥ ᱛᱟᱞᱟᱛᱮ ᱢᱟᱱᱚᱛᱟᱱ ᱢᱳᱫᱤ ᱫᱚ ᱢᱚᱦᱟᱵᱟᱦᱩ ᱵᱨᱚᱦᱢᱚᱯᱩᱛᱨᱚ ᱯᱟᱱᱛᱷᱟ ᱨᱮᱭᱟᱜ ᱦᱚᱸᱭ ᱩᱰᱷᱟᱹᱣᱟ᱾ ᱥᱚᱲᱚᱠ ᱥᱟᱜᱟᱲᱚᱢ ᱢᱚᱱᱛᱨᱤ ᱢᱟᱱᱚᱛᱟᱱ ᱱᱤᱛᱤᱱ ᱜᱟᱰᱠᱚᱨᱤ, ᱡᱟᱦᱟᱡᱽ ᱟᱨ ᱫᱟᱜ ᱰᱟᱦᱟᱨ ᱫᱚᱯᱛᱚᱨ ᱨᱮᱱ ᱢᱚᱱᱛᱨᱤ ᱢᱟᱱᱚᱛᱟᱱ ᱢᱚᱱᱥᱩᱠᱷ ᱵᱷᱟᱭ ᱢᱟᱱᱰᱟᱨᱤᱭᱟ ᱟᱨ ᱟᱥᱟᱢ ᱨᱮᱱ ᱢᱩᱠᱷᱭᱟᱹ ᱢᱚᱱᱛᱨᱤ ᱢᱟᱱᱚᱛᱟᱱ ᱥᱚᱨᱵᱟᱱᱚᱱᱫᱚ ᱥᱚᱱᱳᱣᱟᱞ ᱛᱟᱠᱚ ᱦᱚᱸ ᱚᱱᱟ ᱟᱠᱷᱲᱟ ᱨᱮ ᱥᱮᱞᱮᱫ ᱠᱚ ᱛᱟᱦᱮᱱᱟ᱾ ᱯᱚᱱᱚᱛ ᱨᱮ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮᱭᱟᱜ ᱠᱟᱹᱢᱤ ᱨᱮ ᱥᱮᱞᱮᱫ ᱵᱷᱳᱴ ᱠᱟᱹᱢᱤᱭᱟᱹ ᱠᱚ ᱫᱟᱨᱟᱭ ᱠᱟᱱ ᱥᱳᱢᱵᱟᱨ ᱠᱷᱚᱱ ᱴᱤᱠᱟᱹ ᱮᱢᱟ ᱠᱚ ᱨᱮᱭᱟᱜ ᱠᱟᱹᱢᱤ ᱮᱦᱚᱵᱚᱜᱼᱟ᱾ ᱦᱚᱲᱢᱚ ᱥᱟᱶᱦᱟᱨ ᱥᱚᱪᱤᱵᱽ ᱢᱟᱱᱚᱛᱟᱱ ᱱᱟᱨᱟᱭᱚᱱ ᱥᱚᱨᱩᱯ ᱱᱤᱜᱚᱢ ᱱᱮ ᱢᱩᱫᱽ ᱨᱮᱜᱮ ᱡᱩᱫᱟᱹ ᱡᱩᱫᱟᱹ ᱡᱮᱞᱟ ᱨᱮᱱ ᱡᱮᱞᱟ ᱥᱟᱥᱚᱱᱤᱭᱟᱹ ᱠᱚ ᱥᱟᱶ ᱵᱷᱟᱨᱪᱩᱣᱟᱞ ᱫᱩᱯᱲᱩᱵ ᱠᱟᱛᱮ ᱵᱷᱳᱴ ᱠᱟᱹᱢᱤᱭᱟᱹ ᱠᱚᱣᱟᱜ ᱧᱩᱛᱩᱢ ᱨᱮᱭᱟᱜ ᱞᱤᱥᱴ ᱠᱳᱞ ᱞᱟᱹᱜᱤᱫ ᱮ ᱦᱩᱠᱩᱢ ᱟᱠᱟᱫ ᱠᱚᱣᱟ᱾ ᱛᱤᱱᱟᱹᱜ ᱦᱚᱲ ᱴᱤᱠᱟᱹ ᱠᱚ ᱮᱢᱟ ᱠᱚᱣᱟ, ᱫᱚᱯᱛᱚᱨ ᱫᱚ ᱱᱮ ᱢᱩᱫᱽ ᱨᱮᱜᱮ ᱚᱱᱟ ᱨᱮᱭᱟᱜ ᱢᱤᱫᱴᱮᱱ ᱦᱤᱥᱟᱹᱵ ᱞᱮᱠᱷᱟᱭ ᱵᱮᱱᱟᱣ ᱟᱠᱟᱫᱟ᱾ ᱢᱟᱲᱟᱝ ᱨᱮᱜᱮ ᱞᱟᱹᱭ ᱟᱠᱟᱱᱟ, ᱵᱟᱪᱷᱚᱱ ᱠᱚᱢᱤᱥᱚᱱ ᱫᱚ ᱱᱚᱣᱟ ᱯᱚᱱᱚᱛ ᱨᱮᱱ ᱥᱟᱱᱟᱢ ᱵᱷᱳᱴ ᱠᱟᱹᱢᱤᱭᱟᱹ ᱠᱚ ᱯᱟᱹᱦᱤᱞ ᱥᱟᱹᱨ ᱨᱮᱱ ᱠᱚᱨᱳᱱᱟ ᱡᱳᱫᱽᱫᱷᱟ ᱞᱮᱠᱟ ᱞᱮᱠᱷᱟ ᱠᱚ ᱨᱮᱭᱟᱜ ᱦᱩᱠᱩᱢ ᱟᱠᱟᱫᱟᱭ᱾ ᱢᱟᱨᱟᱝ ᱢᱚᱱᱛᱨᱤ ᱫᱚ ᱱᱤᱭᱟᱹ ᱪᱟᱸᱫᱚ ᱨᱮᱭᱟᱜ 28 ᱛᱟᱹᱨᱤᱠᱷ ᱪᱟᱸᱫᱚᱠᱤᱭᱟᱹ ᱨᱮᱰᱤᱭᱳ ᱥᱟᱯᱲᱟᱣ ᱟᱠᱷᱲᱟ ᱢᱚᱱ ᱠᱤ ᱵᱟᱛ ᱨᱮ ᱫᱤᱥᱚᱢ ᱦᱚᱲ ᱠᱚ ᱥᱟᱶ ᱟᱡ ᱟᱜ ᱫᱤᱥ ᱦᱩᱫᱤᱥ ᱮ ᱦᱟᱯᱟᱴᱤᱧ ᱡᱚᱝᱟ᱾ ᱱᱚᱣᱟ ᱫᱚ 74 ᱟᱱᱟᱜ ᱥᱟᱯᱲᱟᱣ ᱟᱠᱷᱲᱟ ᱦᱩᱭᱩᱜᱼᱟ᱾ ᱢᱤᱫᱴᱮᱱ ᱴᱩᱭᱤᱴ ᱵᱟᱨᱛᱮ ᱨᱮ ᱢᱟᱱᱚᱛᱟᱱ ᱢᱳᱫᱤ ᱫᱚ ᱫᱤᱥᱩᱣᱟᱹ ᱠᱚ ᱩᱥᱠᱩᱨ ᱮᱢᱚᱜ ᱞᱮᱠᱟᱱ ᱜᱷᱚᱴᱚᱱᱟ ᱠᱚ ᱠᱳᱞ ᱞᱟᱹᱜᱤᱫ ᱮ ᱱᱮᱦᱚᱨ ᱟᱠᱟᱫ ᱠᱚᱣᱟ᱾ ᱫᱤᱥᱩᱣᱟᱹ ᱠᱚᱫᱚ ᱱᱚᱢᱳ ᱮᱯ ᱵᱟᱝᱠᱷᱟᱱ ᱢᱟᱭ ᱜᱚᱵ ᱳᱯᱮᱱ ᱯᱷᱳᱨᱟᱢ ᱨᱮ ᱟᱠᱚᱣᱟᱜ ᱫᱤᱥ ᱦᱩᱫᱤᱥ ᱠᱚ ᱠᱳᱞ ᱫᱟᱲᱮᱭᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱟᱦᱟ ᱥᱮᱨᱮᱧ, ᱥᱮᱨᱮᱧ ᱮᱫᱟ ᱠᱚ ᱜᱳᱣᱨᱤ ᱢᱟᱹᱡᱷᱤ ᱟᱨ ᱥᱟᱶᱛᱮᱱ ᱠᱚ᱾ ᱥᱮᱨᱮᱧ ᱨᱮᱫᱚ ᱢᱮᱱᱟᱜ ᱠᱤᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱜᱳᱣᱨᱤ ᱢᱟᱹᱡᱷᱤ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱭᱟᱹ ᱛᱟᱭᱱᱚᱢ ᱫᱚ ᱟᱸᱡᱚᱢᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱚᱵᱮᱫᱟ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱯᱚᱨᱤᱢᱚᱞ ᱦᱮᱢᱵᱽᱨᱚᱢ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱟᱱᱚᱛᱟᱱ ᱥᱚᱵᱮᱫᱟ ᱢᱩᱨᱢᱩ᱾ ᱢᱩᱨᱢᱩ ᱜᱚᱢᱠᱮ ᱫᱚ ᱥᱤᱢ ᱡᱤᱞ ᱮ ᱟᱹᱠᱷᱨᱤᱧᱟ ᱟᱨ ᱱᱚᱣᱟ ᱜᱮᱛᱟᱭ ᱯᱮᱥᱟ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱢᱩᱨᱢᱩ ᱜᱚᱢᱠᱮ, ᱦᱚᱸᱜᱼᱚᱭ ᱡᱮ ᱟᱢ ᱥᱤᱢ ᱡᱤᱞᱮᱢ ᱟᱹᱠᱷᱨᱤᱧ ᱮᱫᱟ, ᱱᱚᱣᱟ ᱫᱚ ᱛᱤᱱᱟᱹᱜ ᱫᱤᱱ ᱫᱷᱩᱨᱤᱭᱟᱹᱢ ᱟᱹᱠᱷᱨᱤᱧ ᱮᱫᱟ ᱟᱢ? ᱦᱮᱸ, ᱱᱚᱣᱟ ᱫᱚ ᱦᱩᱭᱱᱟ ᱛᱮᱦᱮᱧ 2 ᱥᱮᱨᱢᱟ᱾ 2 ᱥᱮᱨᱢᱟ ᱫᱷᱩᱨᱤᱭᱟᱹ ᱥᱤᱢ ᱡᱤᱞᱮᱢ ᱟᱹᱠᱷᱨᱤᱧ ᱮᱫᱟ᱾ ᱦᱮᱸ᱾ ᱟᱭᱢᱟ ᱞᱮᱠᱟᱱ ᱠᱟᱹᱢᱤ ᱛᱚ ᱢᱮᱱᱟᱜᱼᱟ, ᱚᱱᱟ ᱠᱚ ᱵᱟᱝ ᱠᱟᱹᱢᱤ ᱠᱟᱛᱮᱫ ᱱᱚᱣᱟ ᱥᱤᱢ ᱡᱤᱞ ᱟᱹᱠᱷᱨᱤᱧ ᱠᱟᱹᱢᱤ ᱜᱮ ᱪᱮᱫᱟᱜ ᱮᱢ ᱵᱟᱪᱷᱟᱣ ᱠᱮᱫᱟ? ᱟᱞᱮ ᱚᱲᱟᱜ ᱥᱩᱨ ᱨᱮᱜᱮ ᱯᱳᱞᱴᱨᱤ ᱯᱷᱟᱨᱢ ᱢᱮᱱᱟᱜᱼᱟ, ᱧᱮᱞ ᱠᱟᱛᱮᱫ ᱦᱚᱸ ᱢᱚᱱᱮ ᱠᱚᱫᱚ ᱤᱭᱟᱹᱭᱮᱱ ᱛᱤᱧᱟ᱾ ᱛᱟᱪᱷᱟᱲᱟ ᱟᱨ ᱟᱞᱮ ᱴᱷᱮᱱ ᱠᱷᱚᱱᱟᱜ ᱵᱟᱡᱟᱨ ᱦᱚᱸ ᱥᱟᱺᱜᱤᱧ ᱜᱮᱭᱟ, ᱮᱵᱚᱝ ᱟᱛᱳ ᱦᱚᱸ ᱠᱟᱹᱴᱤᱡ ᱚᱸᱰᱮ ᱫᱚ ᱥᱟᱸᱜᱮ ᱜᱮᱛᱟᱞᱮᱭᱟ᱾ ᱢᱟᱱᱮ ᱱᱚᱣᱟ ᱠᱚᱧ ᱟᱹᱠᱷᱨᱤᱧ ᱞᱮᱠᱷᱟᱱ ᱫᱚ ᱢᱚᱱᱮ ᱦᱩᱭᱮᱱ ᱛᱤᱧᱟ ᱡᱮ ᱱᱚᱣᱟᱛᱮ ᱡᱟᱹᱱᱤᱡ ᱪᱟᱞᱟᱜᱼᱟ᱾ ᱟᱨ ᱠᱤᱪᱷᱩ ᱵᱟᱹᱲᱛᱤ ᱯᱩᱭᱥᱟᱹ ᱠᱟᱹᱣᱰᱤ ᱠᱚᱢ ᱡᱚᱜᱟᱲ ᱫᱟᱲᱮᱭᱟᱜᱼᱟ, ᱢᱟᱱᱮ ᱟᱨᱡᱟᱣ ᱫᱟᱲᱮᱭᱟᱜᱼᱟ᱾ ᱟᱨᱡᱟᱣ ᱫᱟᱲᱮᱭᱟᱜᱼᱟ᱾ ᱟᱪᱪᱷᱟ, ᱱᱚᱣᱟ ᱦᱚᱛᱮᱡ ᱛᱮ᱾ ᱵᱟᱝ, ᱚᱱᱟ ᱥᱤᱢ ᱡᱤᱞ ᱟᱹᱠᱷᱨᱤᱧ ᱜᱮ ᱪᱮᱫᱟᱜ? ᱟᱨᱚ ᱮᱴᱟᱜ ᱠᱟᱹᱢᱤ ᱦᱚᱸᱛᱚ ᱛᱟᱦᱮᱸ ᱠᱟᱱᱟ, ᱥᱟᱭᱠᱮᱞ ᱨᱤᱯᱮᱭᱟᱨᱤᱝ ᱮᱢ ᱠᱚᱨᱟᱣ ᱫᱟᱲᱮ ᱠᱮᱭᱟ, ᱥᱮ ᱮᱴᱟᱜ ᱢᱤᱫᱴᱟᱝ ᱫᱚᱠᱟᱱᱮᱢ ᱵᱟᱹᱭᱥᱟᱹᱣ ᱫᱟᱲᱮ ᱠᱮᱭᱟ᱾ ᱟᱨ ᱱᱚᱣᱟ ᱫᱚ ᱢᱤᱫᱴᱟᱝ ᱜᱟᱛᱮ ᱠᱚᱲᱟ ᱛᱟᱦᱮᱸ ᱠᱟᱱ ᱛᱟᱭᱟ, ᱩᱱᱤᱭᱟᱜ ᱧᱮᱞ ᱧᱮᱞ ᱛᱮ ᱢᱟᱱᱮᱧ ᱥᱮᱬᱟ ᱞᱮᱫ ᱛᱮ, ᱢᱟᱱᱮ ᱥᱤᱢ ᱜᱮᱫ ᱠᱚ, ᱠᱤᱨᱤᱧ ᱟᱹᱠᱷᱨᱤᱧ ᱠᱚ, ᱡᱟᱦᱟᱸ ᱫᱚ ᱱᱚᱣᱟ ᱜᱤᱧ ᱦᱮᱸ, ᱦᱮᱸ, ᱢᱟᱱᱮ ᱞᱟᱦᱟ ᱠᱷᱚᱱ ᱜᱮ ᱟᱢ ᱱᱚᱣᱟ ᱠᱟᱹᱢᱤᱢ ᱧᱮᱞ ᱟᱹᱜᱩ ᱟᱠᱟᱫᱟ, ᱧᱮᱞ ᱟᱹᱜᱩ ᱟᱠᱟᱫᱟᱹᱧ᱾ ᱠᱩᱥᱤ ᱠᱟᱣᱫᱟᱢ᱾ ᱦᱮᱸ, ᱡᱟᱦᱟᱸ ᱫᱚ ᱢᱟᱱᱮ ᱱᱚᱣᱟ ᱨᱮᱭᱟᱜ ᱞᱟᱵᱷ ᱠᱚ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱚᱱᱟ ᱠᱚᱦᱚᱸ ᱵᱟᱰᱟᱭ ᱛᱟᱦᱮᱸ ᱠᱟᱱ ᱛᱤᱧᱟ᱾ ᱟᱪᱪᱷᱟ, ᱴᱷᱤᱠ ᱜᱮ᱾ ᱫᱚᱠᱟᱱ ᱢᱮᱱᱟᱜ ᱛᱟᱢᱟ ᱛᱚ? ᱦᱮᱸ, ᱫᱚᱠᱟᱱ ᱢᱮᱱᱟᱜ ᱛᱤᱧᱟ᱾ ᱦᱮᱸ, ᱚᱠᱟᱨᱮ ᱚᱱᱟ ᱫᱚ? ᱚᱱᱟ ᱫᱚ ᱟᱞᱮ ᱟᱛᱳ ᱠᱷᱚᱱ ᱠᱟᱹᱴᱤᱡ ᱥᱟᱦᱟ ᱧᱚᱜ ᱢᱟᱫᱷᱚᱵᱽᱯᱩᱨ ᱟᱛᱳ᱾ ᱢᱟᱱᱮ ᱢᱳᱲ ᱫᱚ ᱦᱩᱭᱩᱜ ᱠᱟᱱᱟ ᱦᱟᱣᱲᱟ ᱵᱨᱤᱡᱽ᱾ ᱟᱪᱪᱷᱟ, ᱟᱨ ᱚᱲᱟᱜ ᱦᱚᱸ ᱚᱸᱰᱮ ᱜᱮᱛᱟᱢ? ᱦᱮᱸ, ᱚᱲᱟᱜ ᱛᱚ ᱚᱸᱰᱮ ᱠᱷᱚᱱ ᱫᱚ 1 ᱢᱤᱱᱤᱴ ᱜᱟᱱ ᱛᱟᱲᱟᱢ ᱰᱟᱦᱟᱨ᱾ ᱦᱮᱸ᱾ ᱟᱢᱟᱜ ᱟᱛᱳ ᱧᱩᱛᱩᱢ ᱫᱚ? ᱥᱤᱨᱟᱢᱯᱩᱨ᱾ ᱥᱤᱨᱟᱢᱯᱩᱨ᱾ ᱡᱟᱝᱜᱤᱯᱟᱲᱟ, ᱥᱤᱨᱟᱢᱯᱩᱨ᱾ ᱡᱟᱝᱜᱤᱯᱟᱲᱟ᱾ ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ 8 ᱤᱧ ᱯᱟᱥ ᱟᱠᱟᱫᱟ᱾ 8 ᱯᱟᱥ ᱠᱟᱛᱮ ᱱᱚᱜᱼᱚᱭ ᱡᱮ ᱟᱢ ᱥᱤᱢ ᱡᱤᱞᱮᱢ ᱟᱹᱠᱷᱨᱤᱧ ᱮᱫᱟ ᱫᱤᱱᱟᱹᱢ, ᱟᱢᱟᱜ ᱚᱠᱟ ᱞᱮᱠᱟ ᱢᱚᱱᱮ ᱦᱩᱭᱩᱜᱼᱟ? ᱦᱚᱲ ᱪᱮᱫ ᱞᱮᱠᱟ ᱠᱚ ᱟᱢ ᱧᱮᱞ ᱛᱮᱠᱚ ᱡᱟᱦᱟᱱᱟᱜ ᱠᱟᱛᱷᱟ ᱠᱚᱠᱚ ᱞᱟᱹᱭ ᱵᱟᱲᱟᱭᱟ ᱡᱮ ᱯᱷᱟᱱᱱᱟ ᱫᱚ ᱥᱤᱢ ᱡᱤᱞᱮ ᱟᱹᱠᱷᱨᱤᱧᱟ? ᱦᱚᱸᱜᱼᱚ ᱱᱚᱝᱠᱟᱱᱟᱜ ᱡᱟᱦᱟᱱᱟᱜ ᱚᱱᱠᱟᱱᱟᱜ ᱠᱟᱛᱷᱟ ᱠᱚᱢ ᱟᱸᱡᱚᱢ ᱵᱟᱲᱟ ᱟᱠᱟᱫᱟ? ᱛᱚᱵᱮ ᱫᱚᱠᱟᱱ ᱠᱚᱧ ᱡᱚᱠᱷᱚᱱᱤᱧ ᱠᱷᱩᱞᱟᱹᱣ ᱠᱮᱫᱟ, ᱧᱮᱞ ᱠᱟᱛᱮ ᱫᱚᱠᱚ ᱞᱟᱹᱭᱫᱟ, "ᱵᱟᱝᱟ, ᱟᱵᱚ ᱦᱚᱲ ᱜᱤᱫᱽᱨᱟᱹ ᱢᱤᱫᱴᱟᱝ ᱫᱚᱠᱟᱱᱮ ᱠᱷᱩᱞᱟᱹᱣ ᱠᱟᱜᱼᱟ, ᱟᱹᱰᱤ ᱵᱷᱟᱜᱮᱢ ᱠᱟᱹᱢᱤ ᱠᱟᱜᱼᱟ᱾" ᱢᱟᱱᱮ ᱩᱫᱽᱜᱟᱹᱣ ᱠᱚ ᱮᱢ ᱠᱟᱣᱟᱫ ᱢᱮᱭᱟ᱾ ᱦᱮᱸ᱾ ᱥᱤᱢ ᱫᱚ ᱚᱠᱟ ᱠᱷᱚᱱᱮᱢ ᱡᱚᱜᱟᱲ ᱠᱚᱣᱟ ᱟᱢ? ᱢᱟᱱᱮ ᱠᱤᱨᱤᱧ ᱠᱚᱣᱟᱢ ᱥᱮᱢ ᱟᱹᱥᱩᱞ ᱠᱚᱣᱟ, ᱚᱠᱟ ᱞᱮᱠᱟ? ᱤᱧ ᱫᱚ ᱯᱷᱟᱨᱢ ᱢᱮᱱᱟᱜᱼᱟ, ᱯᱷᱟᱨᱢ ᱠᱷᱚᱱᱟᱜ ᱤᱧ ᱠᱤᱨᱤᱧ ᱠᱟᱛᱮᱧ ᱟᱹᱠᱷᱨᱤᱧ ᱠᱚᱣᱟ᱾ ᱟᱪᱪᱷᱟ, ᱯᱷᱟᱨᱢ ᱠᱷᱚᱱ ᱠᱤᱨᱤᱧ ᱠᱟᱛᱮᱫ ᱟᱢ ᱟᱢᱟᱜ ᱫᱚᱠᱟᱱ ᱨᱮᱢ ᱟᱹᱜᱩ ᱠᱚᱣᱟ, ᱚᱸᱰᱮᱢ ᱜᱚᱡ ᱠᱚᱣᱟ, ᱡᱮᱞᱮᱢ ᱟᱹᱠᱷᱨᱤᱧᱟ᱾ ᱡᱮᱞᱤᱧ ᱟᱹᱠᱷᱨᱤᱧ᱾ ᱛᱤᱱᱟᱹᱜ ᱠᱟᱛᱮᱫ ᱥᱤᱢᱮᱢ ᱠᱤᱨᱤᱧ ᱠᱚᱣᱟ ᱟᱢ? ᱢᱟᱱᱮ ᱛᱤᱱ ᱜᱚᱴᱟᱝ ᱠᱟᱛᱮᱫ ᱥᱤᱢᱮᱢ ᱠᱤᱨᱤᱧ ᱠᱚᱣᱟ ᱟᱢ ᱫᱤᱱᱟᱹᱢ? ᱫᱤᱱᱟᱹᱢ 20ᱴᱤ ᱠᱟᱛᱮᱫ᱾ 20ᱴᱤ ᱠᱟᱛᱮᱫ? ᱦᱮᱸ᱾ ᱟᱪᱪᱷᱟ, ᱱᱚᱜᱼᱚᱭ ᱡᱮ 20ᱴᱤ ᱠᱟᱛᱮᱫ ᱥᱤᱢᱮᱢ ᱠᱤᱨᱤᱧ ᱟᱹᱜᱩ ᱠᱚᱣᱟ ᱯᱷᱟᱨᱢ ᱠᱷᱚᱱ, ᱱᱩᱠᱩ 20ᱴᱤ ᱥᱤᱢ ᱜᱮᱠᱚ ᱟᱹᱠᱷᱨᱤᱧ ᱪᱟᱵᱟᱜᱼᱟ? ᱩᱱᱠᱩᱣᱟᱜ ᱡᱮᱞ ᱡᱷᱚᱛᱚ ᱟᱹᱠᱷᱨᱤᱧ ᱪᱟᱵᱟᱜᱼᱟ? ᱵᱟᱝᱜᱮ, ᱛᱚᱵᱮ ᱠᱤᱪᱷᱩ ᱫᱚᱠᱚ ᱛᱟᱦᱮᱸ ᱜᱚᱫᱚᱜ ᱜᱮᱭᱟ᱾ ᱟᱨ ᱮᱢᱱᱤ ᱯᱚᱨᱚᱵᱽ ᱯᱤᱭᱟᱹ ᱠᱤᱝᱵᱟ ᱨᱚᱵᱤᱵᱟᱨ ᱠᱚᱛᱮ ᱱᱚᱝᱠᱟ ᱪᱷᱩᱴᱤ ᱫᱤᱱ ᱠᱚᱨᱮ ᱫᱚ ᱠᱚ ᱪᱟᱵᱟᱜ ᱜᱮᱭᱟ᱾ ᱟᱨ ᱫᱤᱱᱟᱹᱢ ᱪᱮᱫ ᱞᱮᱠᱟ ᱟᱹᱠᱷᱨᱤᱧᱚᱜᱼᱟ? ᱫᱤᱱᱟᱹᱢ ᱢᱚᱴᱟᱢᱩᱴᱤ 25 ᱛᱷᱮᱠᱮ 30 ᱠᱮᱡᱤ᱾ 25 ᱛᱷᱮᱠᱮ 30 ᱠᱮᱡᱤ ᱢᱟᱱᱮ ᱛᱤᱱᱟᱹᱜ ᱜᱚᱴᱟᱝ ᱥᱤᱢ ᱠᱚ ᱦᱩᱭᱩᱜᱼᱟ? ᱩᱱᱠᱩ ᱠᱚ ᱦᱩᱭᱩᱜᱼᱟ 15 ᱠᱷᱚᱱ 20 ᱢᱚᱫᱽᱫᱷᱮ᱾ ᱢᱟᱱᱮ ᱳᱡᱚᱱ, ᱟᱪᱪᱷᱟ, ᱟᱪᱪᱷᱟ᱾ ᱡᱮ ᱡᱮᱢᱚᱱ ᱠᱚ ᱳᱡᱚᱱᱟ, ᱳᱡᱚᱱ ᱦᱤᱥᱟᱹᱵ ᱛᱮ᱾ ᱠᱟᱹᱴᱤᱡ ᱥᱮᱬᱟ ᱛᱚ ᱦᱮᱱᱟᱜ ᱠᱚᱣᱟ᱾ ᱟᱪᱪᱷᱟ, ᱱᱚᱜᱼᱚᱭ ᱡᱮ ᱯᱷᱟᱨᱢ ᱠᱷᱚᱱ ᱟᱢ ᱥᱤᱢ ᱠᱤᱨᱤᱧ ᱠᱟᱛᱮ ᱩᱱᱠᱩᱢ ᱜᱚᱡ ᱠᱚᱣᱟ, ᱩᱱᱠᱩᱣᱟᱜ ᱡᱤᱞᱮᱢ ᱟᱹᱠᱷᱨᱤᱧᱟ, ᱟᱢᱟᱜ ᱠᱤ ᱞᱟᱵᱷ ᱛᱟᱦᱮᱱᱟ? ᱛᱟᱦᱮᱱᱟ᱾ ᱢᱟᱱᱮ ᱪᱮᱫ ᱞᱮᱠᱟ ᱞᱟᱵᱷ ᱛᱟᱦᱮᱱᱟ? ᱵᱷᱟᱜᱮ ᱜᱮ ᱛᱟᱦᱮᱱᱟ ᱥᱮ ᱠᱚᱢ ᱧᱚᱜ ᱞᱟᱵᱷ ᱛᱟᱦᱮᱱᱟ? ᱵᱷᱟᱜᱮ ᱜᱮ ᱛᱟᱦᱮᱱᱟ᱾ ᱢᱤᱫᱴᱟᱝ ᱥᱤᱢ ᱡᱩᱫᱤ ᱜᱚᱡ ᱠᱟᱛᱮᱢ ᱟᱹᱠᱷᱨᱤᱧᱟ, ᱥᱤᱢ ᱯᱤᱪᱷᱩ 25 ᱠᱷᱚᱱ 30 ᱴᱟᱠᱟ ᱫᱚ ᱛᱟᱦᱮᱱᱟ᱾ ᱞᱟᱵᱷ ᱛᱟᱦᱮᱱᱟ? ᱦᱮᱸ᱾ ᱟᱪᱪᱷᱟ, ᱟᱢ ᱥᱤᱢ ᱡᱤᱞᱮᱢ ᱟᱹᱠᱷᱨᱤᱧ ᱮᱫᱟ, 2 ᱥᱮᱨᱢᱟ ᱫᱷᱩᱨᱤᱭᱟᱹ ᱥᱤᱢ ᱡᱤᱞᱮᱢ ᱟᱹᱠᱷᱨᱤᱧ ᱮᱫᱟ, ᱡᱟᱦᱟᱸ ᱠᱟᱛᱷᱟ ᱟᱢᱮᱢ ᱞᱟᱹᱭ ᱠᱮᱫᱟ, ᱦᱚᱸᱜᱼᱚ ᱱᱚᱣᱟ ᱠᱟᱹᱢᱤ ᱨᱮ ᱟᱢ ᱪᱮᱫ ᱞᱮᱠᱟᱢ ᱟᱴᱠᱟᱨ ᱮᱫᱟ? ᱱᱚᱣᱟ ᱨᱮᱫᱚ ᱟᱹᱰᱤ ᱵᱷᱟᱜᱮ ᱜᱤᱧ ᱟᱴᱠᱟᱨᱮᱜᱼᱟ᱾ ᱢᱟᱱᱮ ᱱᱚᱣᱟ ᱠᱷᱚᱱ ᱢᱟᱱᱮ ᱡᱟᱦᱟᱸ ᱠᱤᱪᱷᱩ ᱠᱟᱹᱣᱰᱤ ᱫᱚᱦᱚ ᱡᱟᱣᱨᱟ ᱜᱟᱱᱚᱜᱼᱟ᱾ ᱢᱚᱱᱮ ᱢᱮ, ᱟᱢ 20ᱴᱤ ᱥᱤᱢᱮᱢ ᱠᱤᱨᱤᱧ ᱟᱹᱜᱩ ᱠᱮᱫ ᱠᱚᱣᱟ, ᱛᱤᱠᱤᱱ ᱵᱷᱤᱛᱨᱤ ᱛᱮᱠᱚ ᱟᱹᱠᱷᱨᱤᱧ ᱪᱟᱵᱟᱭᱮᱱᱟ, ᱩᱱᱠᱩᱣᱟᱜ ᱡᱤᱞ ᱟᱹᱠᱷᱨᱤᱧ ᱪᱟᱵᱟᱭᱮᱱᱟ᱾ ᱟᱫᱚ ᱦᱚᱸᱜᱼᱚ ᱱᱚᱝᱠᱟᱱ ᱵᱮᱯᱟᱨ ᱨᱮᱫᱚ ᱟᱢ ᱪᱮᱫ ᱮᱢ ᱪᱤᱠᱟᱹᱭᱟ? ᱵᱟᱝ, ᱟᱫᱚ ᱡᱟᱦᱟᱸ ᱯᱷᱟᱨᱢ ᱢᱮᱱᱟᱜᱼᱟ, ᱟᱫᱚ ᱯᱷᱟᱨᱢ ᱢᱟᱹᱞᱤᱠ ᱠᱚ ᱥᱟᱝ ᱫᱚ ᱢᱟᱱᱮ ᱠᱚᱱᱴᱟᱠᱴ ᱢᱮᱱᱟᱜᱼᱟ᱾ ᱟᱞᱮ ᱠᱚᱫᱚ, ᱟᱞᱮᱭᱟᱜ ᱫᱚ ᱟᱞᱟᱫᱟ ᱢᱤᱫᱴᱟᱝ ᱪᱮᱱᱮᱞ ᱦᱮᱱᱟᱜ ᱛᱟᱞᱮᱭᱟ, ᱡᱟᱦᱟᱸ ᱫᱚ ᱢᱟᱱᱮ ᱡᱚᱠᱷᱚᱱ ᱛᱚᱠᱷᱚᱱ ᱠᱷᱚᱭ ᱞᱮᱠᱷᱟᱱ ᱫᱚ ᱮᱢ ᱦᱩᱭᱩᱜ ᱛᱟᱭᱟ᱾ ᱟᱪᱪᱷᱟ, ᱢᱟᱱᱮ ᱢᱤᱫᱴᱟᱝ ᱪᱮᱱᱮᱞ ᱢᱮᱱᱟᱜ ᱛᱟᱯᱮᱭᱟ, ᱡᱮᱦᱮᱛᱩ ᱟᱢᱟᱜ ᱫᱚ ᱫᱚᱠᱟᱱ ᱢᱮᱱᱟᱜ ᱛᱟᱢᱟ, ᱟᱢᱟᱜ ᱦᱚᱸ ᱢᱤᱫᱴᱟᱝ ᱪᱮᱱᱮᱞ ᱢᱮᱱᱟᱜ ᱛᱟᱢᱟ᱾ ᱦᱮᱸ᱾ ᱫᱤᱱᱟᱹᱢ ᱜᱮ ᱠᱤ ᱟᱢ ᱫᱚᱠᱟᱱ ᱠᱷᱩᱞᱟᱹᱣ ᱫᱚᱦᱚᱭᱟ? ᱦᱮᱸ, ᱫᱤᱱᱟᱹᱢ ᱜᱮ᱾ ᱥᱮᱛᱟᱜ ᱛᱤᱱᱟᱹᱜ ᱠᱷᱚᱱ ᱟᱢᱟᱜ ᱫᱚᱠᱟᱱ ᱠᱷᱩᱞᱟᱹᱣ ᱛᱟᱦᱮᱱᱟ? ᱤᱧ ᱫᱚ ᱡᱮ ᱦᱤᱞᱳᱜ ᱥᱤᱢ ᱫᱚᱧ ᱟᱹᱜᱩ ᱠᱚᱣᱟ, ᱮᱱ ᱦᱤᱞᱳᱜ ᱫᱚ 4ᱴᱮ ᱨᱮ ᱵᱮᱨᱮᱫ ᱦᱩᱭᱩᱜ ᱛᱤᱧᱟ᱾ ᱟᱨ ᱡᱩᱫᱤ ᱥᱤᱢ ᱠᱚ ᱛᱟᱦᱮᱸ ᱜᱚᱫᱚᱜ ᱠᱷᱟᱱ ᱫᱚ, ᱧᱮᱞ ᱫᱟᱹᱧ ᱱᱚᱣᱟ ᱛᱮᱜᱮ ᱛᱮᱦᱮᱧ ᱫᱚᱧ ᱪᱟᱞᱟᱣ ᱫᱟᱲᱮᱭᱟᱜᱼᱟ, ᱛᱟᱦᱚᱞᱮ ᱠᱷᱟᱱ ᱫᱚ ᱟᱪᱪᱷᱟ᱾ 6ᱴᱟ᱾ ᱢᱚᱱᱮ ᱢᱮ ᱟᱢ 20ᱴᱤ ᱥᱤᱢᱮᱢ ᱟᱹᱜᱩ ᱠᱮᱫ ᱠᱚᱣᱟ, 15ᱴᱤᱭᱟᱜ ᱡᱤᱞ ᱟᱹᱠᱷᱨᱤᱧ ᱪᱟᱵᱟᱭᱮᱱᱟ, ᱢᱚᱬᱮ ᱜᱚᱴᱟᱝ ᱠᱚ ᱥᱟᱨᱮᱡ ᱮᱱᱟ᱾ ᱥᱟᱨᱮᱡ ᱮᱱᱟ᱾ ᱩᱱᱠᱩ ᱢᱚᱬᱮ ᱜᱚᱴᱟᱝ ᱥᱤᱢ ᱫᱚ ᱟᱢ ᱟᱢᱟᱜ ᱚᱲᱟᱜ ᱨᱮᱢ ᱫᱚᱦᱚ ᱠᱚᱣᱟ ᱥᱮ ᱯᱷᱟᱨᱢ ᱨᱮᱜᱮᱢ ᱨᱩᱣᱟᱹᱲ ᱠᱟᱠᱚᱣᱟ? ᱵᱟᱝ, ᱩᱱᱠᱩ ᱫᱚ ᱤᱧᱟᱹᱜ ᱚᱲᱟᱜ ᱨᱮᱜᱮᱧ ᱫᱚᱦᱚ ᱠᱟᱠᱚᱣᱟ᱾ ᱟᱪᱪᱷᱟ, ᱩᱱᱠᱩᱣᱟᱜ ᱡᱚᱛᱚᱱ ᱡᱚᱜᱟᱣ ᱫᱚ ᱟᱢ ᱜᱮᱢ ᱠᱚᱨᱟᱣᱟ ᱛᱟᱦᱚᱞᱮ? ᱩᱱᱠᱩᱣᱟᱜ ᱡᱚᱛᱚᱱ ᱡᱚᱜᱟᱣ, ᱡᱚᱢᱟᱜ ᱠᱚᱫᱚ ᱤᱧ ᱜᱮ ᱮᱢ ᱦᱩᱭᱩᱜ ᱛᱤᱧᱟ᱾ ᱩᱱᱠᱩ ᱥᱤᱢ ᱜᱮ ᱟᱨ ᱫᱚᱥᱟᱨ ᱦᱤᱞᱳᱜ ᱟᱢ ᱟᱨᱤᱧ ᱟᱹᱠᱷᱨᱤᱧ ᱠᱚᱣᱟ᱾ ᱟᱹᱠᱷᱨᱤᱧ ᱠᱚᱣᱟᱢ᱾ ᱥᱤᱢᱮᱢ ᱜᱚᱡ ᱠᱚᱣᱟᱢ, ᱜᱮᱫ ᱠᱚᱣᱟᱢ, ᱡᱤᱞᱮᱢ ᱟᱹᱠᱷᱨᱤᱧᱟ᱾ ᱦᱮᱸ᱾ ᱱᱚᱜᱼᱚᱭ ᱡᱮ ᱥᱤᱢᱮᱢ ᱜᱚᱡ ᱠᱚᱣᱟ, ᱜᱚᱡ ᱚᱠᱛᱚ ᱟᱢᱟᱜ ᱢᱚᱱᱮᱨᱮ ᱚᱱᱠᱟᱱᱟᱜ ᱡᱟᱦᱟᱱᱟᱜ ᱵᱟᱝ ᱟᱴᱠᱟᱨᱚᱜᱼᱟ? ᱢᱤᱫᱴᱟᱝ ᱡᱤᱭᱟᱹᱞᱤᱧ ᱜᱚᱡᱮ ᱠᱟᱱᱟ, ᱢᱤᱫᱴᱟᱝ ᱡᱤᱣᱤᱧ ᱱᱟᱥᱟᱣ ᱮᱫᱟ᱾ ᱟᱫᱚ ᱟᱴᱠᱟᱨᱚᱜ ᱨᱮᱦᱚᱸ, ᱠᱤᱱᱛᱩ ᱟᱫᱚ ᱡᱟᱦᱟᱸ ᱫᱚ ᱦᱩᱭᱩᱜ ᱠᱟᱱᱟ ᱯᱮᱥᱟ, ᱦᱮᱸ᱾ ᱢᱟᱱᱮ ᱱᱚᱣᱟ ᱫᱚ ᱠᱚᱨᱟᱣ ᱛᱮᱜᱮ ᱦᱩᱭᱩᱜᱼᱟ᱾ ᱠᱚᱨᱟᱣ ᱛᱮᱜᱮ ᱦᱩᱭᱩᱜᱼᱟ, ᱯᱮᱥᱟ ᱫᱚ ᱯᱮᱥᱟ ᱜᱮ᱾ ᱦᱮᱸ᱾ ᱥᱚᱝᱥᱟᱨ ᱢᱮᱱᱟᱜ ᱛᱟᱢᱟ? ᱦᱮᱸ, ᱢᱮᱱᱟᱜ ᱛᱤᱧᱟ᱾ ᱚᱠᱚᱭ ᱠᱚ ᱢᱮᱱᱟᱜ ᱠᱚᱣᱟ? ᱟᱹᱞᱤᱧ ᱦᱟᱲᱟᱢ ᱵᱩᱰᱷᱤ ᱢᱮᱱᱟᱜ ᱞᱤᱧᱟ, ᱟᱨ ᱵᱟᱨᱭᱟ ᱵᱟᱹᱵᱩ ᱛᱟᱹᱠᱤᱱ᱾ ᱵᱟᱨᱭᱟ ᱵᱟᱹᱵᱩ ᱛᱟᱹᱠᱤᱱ, ᱩᱱᱠᱤᱱ ᱠᱤᱱ ᱯᱟᱲᱦᱟᱜ ᱠᱟᱱᱟ ᱥᱮ? ᱦᱮᱸ, ᱵᱟᱝ, ᱯᱟᱲᱦᱟᱜ ᱠᱟᱱᱟ ᱠᱤᱱ᱾ ᱵᱟᱱᱟᱨ ᱜᱮᱠᱤᱱ ᱯᱟᱲᱦᱟᱜ ᱠᱟᱱᱟ? ᱵᱟᱱᱟᱨ ᱜᱮ᱾ ᱛᱤᱱᱟᱹᱜ ᱵᱚᱭᱚᱥ ᱛᱟᱹᱠᱤᱱ? ᱢᱟᱨᱟᱝᱤᱡ ᱫᱚ 16 ᱵᱚᱪᱷᱚᱨ, ᱦᱩᱰᱤᱧᱤᱡ ᱫᱚ 11 ᱵᱚᱪᱷᱚᱨ᱾ ᱟᱪᱪᱷᱟ, ᱪᱟᱥᱵᱟᱥ ᱢᱮᱱᱟᱜ ᱛᱟᱢᱟ? ᱪᱟᱥᱵᱟᱥ ᱢᱮᱱᱟᱜᱼᱟ᱾ ᱚᱱᱟ ᱦᱚᱸ ᱟᱢ ᱪᱟᱥ ᱤᱫᱤᱭᱟᱢ ᱡᱟᱣ ᱥᱮᱨᱢᱟ ᱜᱮ? ᱦᱮᱸ, ᱚᱱᱟ ᱡᱟᱣ ᱥᱮᱨᱢᱟ ᱜᱤᱧ ᱪᱟᱥ ᱤᱫᱤᱭᱟ᱾ ᱛᱚ ᱡᱚᱠᱷᱚᱱ ᱪᱟᱥ ᱚᱠᱛᱚ ᱫᱚ ᱪᱟᱥ ᱠᱟᱹᱢᱤ ᱨᱮ ᱵᱷᱮᱫᱮᱢ ᱛᱟᱦᱮᱱᱟ, ᱩᱱ ᱚᱠᱛᱚ ᱫᱚᱠᱟᱱᱮᱢ ᱠᱷᱩᱞᱟᱹᱣᱟ ᱪᱤᱠᱟᱹᱛᱮ? ᱦᱮᱸ, ᱪᱟᱥ ᱠᱟᱹᱢᱤ ᱵᱚᱞᱛᱮ ᱫᱚ ᱡᱟᱦᱟᱸ ᱫᱚ ᱚᱲᱟᱜ ᱨᱮᱭᱟᱜ ᱪᱟᱥ, ᱤᱱᱟᱹ ᱦᱚᱭᱛᱚ ᱢᱤᱫ ᱫᱤᱱ ᱠᱤ ᱵᱟᱨᱥᱤᱧ ᱠᱤ ᱯᱮ ᱢᱟᱦᱟ ᱞᱟᱜᱟᱣᱮᱱ ᱫᱚ, ᱛᱟᱦᱚᱞᱮ ᱫᱚᱧ ᱵᱚᱱᱫᱚ ᱠᱟᱜᱼᱟ᱾ ᱫᱚᱠᱟᱱᱮᱢ ᱵᱚᱱᱫᱚᱭᱟ? ᱦᱮᱸ᱾ ᱟᱪᱪᱷᱟ, ᱫᱚᱠᱟᱱ ᱵᱚᱱᱫᱚ ᱠᱟᱛᱮ ᱪᱟᱥ ᱠᱟᱹᱢᱤ ᱨᱮ ᱵᱷᱮᱫᱮᱢ ᱛᱟᱦᱮᱱᱟ᱾ ᱦᱮᱸ᱾ ᱟᱪᱪᱷᱟ, ᱟᱢ ᱚᱠᱟ ᱞᱮᱠᱟᱢ ᱩᱭᱦᱟᱹᱨ ᱵᱷᱟᱵᱽᱱᱟᱭᱮᱫᱟ? ᱟᱢ ᱛᱚᱢ ᱞᱟᱹᱭ ᱠᱮᱫᱟ, ᱵᱟᱨᱭᱟ ᱜᱤᱫᱽᱨᱟᱹ ᱢᱮᱱᱟᱜ ᱠᱤᱱ ᱛᱟᱢᱟ᱾ ᱦᱮᱸ᱾ ᱩᱱᱠᱤᱱ ᱜᱤᱫᱽᱨᱟᱹ ᱦᱚᱸ ᱠᱤ ᱱᱚᱣᱟ ᱯᱮᱥᱟ ᱨᱮᱢ ᱟᱹᱜᱩ ᱠᱤᱱᱟ ᱥᱮ ᱚᱠᱟ ᱞᱮᱠᱟᱢ ᱩᱭᱦᱟᱹᱨ ᱵᱷᱟᱵᱽᱱᱟ ᱟᱠᱟᱫᱟ ᱟᱢ? ᱟᱪᱪᱷᱟ, ᱚᱱᱟ ᱫᱚ ᱱᱤᱛ ᱦᱟᱹᱵᱤᱡ ᱛᱮᱫᱚ ᱵᱟᱹᱧ ᱪᱤᱱᱛᱟᱹ ᱵᱷᱟᱵᱽᱱᱟ ᱟᱠᱟᱫᱟ᱾ ᱠᱟᱨᱚᱱ ᱫᱚ ᱦᱩᱭᱩᱜ ᱠᱟᱱᱟ ᱱᱤᱭᱟᱹ ᱠᱟᱨᱚᱱ ᱛᱮᱜᱮ, ᱢᱟᱱᱮ ᱜᱤᱫᱽᱨᱟᱹ ᱛᱚ ᱮᱠᱷᱚᱱ ᱚᱞᱚᱜ ᱨᱮ ᱢᱮᱱᱟᱜ ᱠᱤᱱᱟ᱾ ᱮᱵᱟᱨ ᱢᱟᱱᱮ ᱡᱩᱫᱤ ᱪᱟᱹᱠᱨᱤ ᱵᱟᱹᱠᱨᱤ ᱡᱩᱫᱤ ᱵᱟᱹᱠᱤᱱ ᱧᱟᱢ ᱠᱷᱟᱱ ᱫᱚ, ᱛᱟᱦᱚᱞᱮ ᱠᱷᱟᱱ ᱫᱚ ᱱᱚᱣᱟ ᱨᱮᱜᱮ ᱠᱤᱱ ᱱᱚᱣᱟ ᱥᱤᱢ ᱡᱤᱞ ᱟᱹᱠᱷᱨᱤᱧ ᱯᱮᱥᱟ ᱨᱮᱜᱮᱢ ᱫᱚᱦᱚ ᱠᱤᱱᱟ᱾ ᱦᱮᱸ᱾ ᱩᱱᱠᱤᱱ ᱦᱚᱸᱠᱤᱱ ᱧᱮᱞ ᱥᱮᱬᱟᱭᱮᱫᱟ, ᱜᱚᱲᱚ ᱟᱢᱟ ᱠᱤᱱ? ᱦᱮᱸ, ᱜᱚᱲᱚ ᱤᱧᱟ ᱠᱤᱱ᱾ ᱟᱪᱪᱷᱟ, ᱚᱠᱟ ᱥᱚᱢᱚᱭ ᱡᱟᱹᱥᱛᱤ ᱟᱹᱠᱷᱨᱤᱧᱚᱜᱼᱟ ᱥᱤᱢ ᱡᱤᱞ? ᱚᱠᱟ ᱥᱚᱢᱚᱭ ᱵᱚᱞᱛᱮ ᱫᱚ ᱪᱮᱫ ᱞᱮᱠᱟ? ᱢᱟᱱᱮ ᱵᱚᱪᱷᱚᱨ ᱨᱮᱭᱟᱜ, ᱢᱟᱱᱮ ᱱᱚᱜᱼᱚᱭ ᱡᱮ ᱵᱤᱦᱟᱹ ᱵᱟᱯᱞᱟ, ᱵᱤᱦᱟᱹ ᱵᱟᱯᱞᱟ ᱨᱮᱭᱟᱜ ᱚᱰᱟᱨ ᱠᱚᱢ ᱧᱟᱢ ᱜᱮᱭᱟ? ᱚᱰᱟᱨ ᱠᱚᱧ ᱧᱟᱢ ᱜᱮᱭᱟ᱾ ᱟᱪᱪᱷᱟ᱾ ᱚᱸᱰᱮ ᱫᱚ ᱢᱚᱴᱟᱢᱩᱴᱤ 200 ᱠᱮᱡᱤ, 300 ᱠᱮᱡᱤ, ᱡᱟᱦᱟᱸᱭ ᱡᱮᱢᱚᱱ᱾ ᱦᱮᱸ, ᱦᱮᱸ, ᱦᱮᱸ᱾ ᱢᱟᱱᱮ ᱦᱚᱸᱜᱼᱚ ᱱᱚᱣᱟ ᱨᱮᱫᱚ ᱟᱹᱰᱤ ᱜᱟᱱ ᱜᱮ ᱛᱟᱦᱮᱱ ᱛᱤᱧᱟ᱾ ᱟᱪᱪᱷᱟ, ᱩᱱ ᱫᱚ, ᱩᱱ ᱦᱚᱸ ᱠᱤ ᱟᱢ ᱮᱠᱞᱟ ᱛᱮᱜᱮᱢ ᱠᱟᱹᱢᱤᱭᱟ ᱥᱮ ᱦᱚᱲᱮᱢ ᱫᱚᱦᱚ ᱠᱚᱣᱟ? ᱩᱱ ᱫᱚ ᱮᱠᱞᱟ ᱛᱮᱫᱚ ᱵᱟᱹᱧ ᱠᱟᱹᱢᱤᱭᱟ᱾ ᱵᱟᱹᱵᱩ ᱛᱟᱹᱠᱤᱱ ᱦᱚᱸᱢ ᱡᱚᱲᱟᱣ ᱠᱤᱱᱟ? ᱦᱮᱸ, ᱟᱫᱚ ᱵᱟᱝ, ᱟᱫᱚ ᱵᱟᱹᱵᱩ ᱛᱟᱹᱠᱤᱱ ᱫᱚ, ᱢᱟᱱᱮ, ᱚᱱᱠᱟᱱ ᱦᱚᱭᱛᱚ ᱫᱚ ᱵᱟᱹᱵᱩ ᱛᱟᱹᱠᱤᱱ ᱫᱚ ᱵᱟᱹᱧ ᱤᱫᱤ ᱛᱚᱨᱟ ᱠᱤᱱ ᱜᱮᱭᱟ᱾ ᱥᱟᱺᱜᱤᱧ ᱥᱟᱺᱜᱤᱧ ᱠᱷᱟᱱ ᱫᱚ ᱵᱟᱹᱧ ᱤᱫᱤ ᱛᱚᱨᱟ ᱠᱤᱱ ᱜᱮᱭᱟ᱾ ᱟᱫᱚ ᱚᱱᱟ ᱫᱚ ᱦᱚᱲ ᱯᱨᱟᱭ 200-300 ᱠᱮᱡᱤ ᱨᱮᱭᱟᱜ ᱵᱮᱯᱟᱨ ᱛᱚ᱾ ᱚᱸᱰᱮ ᱫᱚ ᱜᱤᱫᱽᱨᱟᱹ ᱟᱛᱮᱫ ᱫᱚ ᱵᱟᱝ ᱜᱟᱱᱚᱜᱼᱟ᱾ ᱚᱱᱟ ᱫᱚ ᱯᱮ ᱦᱚᱲ ᱠᱤ ᱯᱩᱱ ᱦᱚᱲ ᱞᱮ ᱪᱟᱞᱟᱣ ᱮᱱᱟ᱾ ᱯᱮ ᱯᱩᱱ ᱦᱚᱲᱮᱢ ᱫᱚᱦᱚ ᱠᱚᱣᱟ᱾ ᱩᱱᱠᱩ ᱟᱛᱮᱫ ᱱᱚᱣᱟ ᱡᱟᱦᱟᱸ ᱚᱨᱰᱟᱨᱮᱢ ᱧᱟᱢ ᱮᱫᱟ, ᱚᱱᱟ ᱠᱟᱹᱢᱤᱢ ᱥᱩᱥᱟᱹᱨᱟᱢ᱾ ᱥᱩᱥᱟᱹᱨᱟ᱾ ᱫᱚᱠᱟᱱ ᱫᱚᱢ ᱞᱟᱹᱭ ᱠᱮᱫᱟ ᱥᱮᱛᱟᱜ ᱨᱮᱢ ᱠᱷᱩᱞᱟᱹᱣᱟ᱾ ᱦᱮᱸ᱾ ᱛᱤᱱᱟᱹᱜ ᱫᱷᱟᱹᱵᱤᱡ ᱠᱷᱩᱞᱟᱹᱣ ᱛᱟᱦᱮᱱ ᱛᱟᱢᱟ? 12ᱴᱟ, 12:30ᱴᱟ᱾ 12ᱴᱟ, 12:30ᱴᱟ ᱫᱷᱟᱹᱵᱤᱡ᱾ ᱟᱨ ᱛᱟᱨᱟᱥᱤᱧ? ᱛᱟᱨᱟᱥᱤᱧ ᱟᱵᱟᱨ 3ᱴᱟᱹ᱾ ᱟᱫᱚ ᱥᱩᱨ ᱨᱮ ᱛᱚ ᱚᱲᱟᱜ, ᱟᱫᱚ 3ᱴᱟᱹ ᱠᱷᱟᱱ ᱜᱤᱧ ᱦᱤᱡᱩᱜᱼᱟ, ᱠᱷᱩᱞᱟᱹᱣᱟ᱾ ᱟᱨ ᱛᱤᱱᱟᱹᱜ ᱫᱷᱟᱹᱵᱤᱡ? ᱥᱤᱸᱜᱟᱹᱲ ᱫᱷᱟᱹᱵᱤᱡ? ᱥᱤᱸᱜᱟᱹᱲ ᱫᱷᱟᱹᱨᱤᱡ ᱢᱚᱴᱟᱢᱩᱴᱤ 7ᱴᱟ᱾ ᱫᱚᱠᱟᱱ ᱨᱮᱫᱚ ᱮᱠᱞᱟ ᱜᱮᱢ ᱠᱟᱹᱢᱤᱭᱟ? ᱦᱮᱸ, ᱮᱠᱞᱟ ᱜᱤᱧ ᱠᱟᱹᱢᱤᱭᱟ᱾ ᱵᱟᱹᱵᱩ ᱛᱟᱹᱠᱤᱱ? ᱵᱟᱝᱟ᱾ ᱵᱟᱝ, ᱮᱠᱞᱟ ᱛᱮᱜᱮ᱾ ᱮᱠᱞᱟ ᱜᱮ᱾ ᱟᱪᱪᱷᱟ, ᱢᱟᱱᱮ ᱟᱢ ᱜᱮᱢ ᱢᱤᱫᱴᱟᱝ ᱥᱤᱢᱮᱢ ᱜᱚᱡᱮ ᱠᱟᱱᱟ, ᱟᱢ ᱜᱮᱢ ᱜᱮᱫᱮ ᱠᱟᱱᱟ, ᱟᱢ ᱜᱮᱢ ᱳᱡᱚᱱ ᱮᱫᱟ᱾ ᱤᱧ ᱜᱤᱧ ᱳᱡᱚᱱ ᱮᱫᱟ᱾ ᱡᱷᱚᱛᱚ ᱠᱟᱹᱢᱤ ᱟᱢ ᱮᱠᱞᱟ ᱛᱮᱜᱮᱢ ᱠᱚᱨᱟᱣ ᱮᱫᱟ᱾ ᱟᱪᱪᱷᱟ, ᱢᱚᱱᱮ ᱢᱮ ᱟᱢ ᱛᱚ ᱠᱞᱟᱥ 8 ᱫᱷᱟᱹᱵᱤᱡ ᱮᱢ ᱯᱟᱲᱦᱟᱣ ᱟᱠᱟᱱᱟ᱾ ᱦᱮᱸ᱾ ᱮᱴᱟᱜ ᱠᱟᱹᱢᱤ ᱡᱩᱫᱤᱢ ᱧᱟᱢᱟ, ᱛᱟᱦᱚᱞᱮ ᱠᱤ ᱱᱚᱣᱟ ᱠᱟᱹᱢᱤᱢ ᱟᱲᱟᱜ ᱜᱤᱰᱤᱭᱟ? ᱢᱟᱱᱮ ᱩᱢᱮᱨ ᱚᱱᱩᱡᱟᱭᱤ ᱫᱚ ᱟᱫᱚ ᱮᱴᱟᱜ ᱠᱟᱹᱢᱤ ᱛᱚ ᱧᱟᱢ ᱨᱮᱭᱟᱜ ᱛᱚ ᱟᱥᱟ ᱛᱚ ᱵᱟᱹᱱᱩᱜ ᱛᱤᱧᱟ᱾ ᱟᱨ ᱚᱞᱚᱜ ᱛᱮᱦᱚᱸ ᱛᱚ ᱱᱤᱦᱟᱹᱛ ᱫᱚᱧ ᱠᱷᱟᱴᱚ ᱜᱮᱭᱟ, ᱡᱟᱨ ᱡᱚᱱᱱᱮ ᱟᱫᱚ ᱚᱱᱟ ᱠᱚᱫᱚ ᱵᱟᱢ ᱟᱲᱟᱜ ᱜᱤᱰᱤᱭᱟ ᱱᱚᱣᱟ ᱠᱟᱹᱢᱤ ᱫᱚ? ᱦᱮᱸ, ᱵᱟᱹᱧ ᱟᱲᱟᱜ ᱜᱤᱰᱤᱭᱟ, ᱱᱚᱣᱟ ᱜᱤᱧ ᱢᱟᱱᱮ ᱢᱚᱱᱮ ᱟᱠᱟᱫᱟ᱾ ᱟᱢᱟᱜ ᱵᱷᱚᱵᱤᱥᱥᱚᱛ ᱟᱜᱟᱢ ᱨᱮᱱᱟᱜ ᱡᱟᱦᱟᱱᱟᱜ ᱚᱱᱠᱟᱱᱟᱜ ᱩᱭᱦᱟᱹᱨ ᱵᱷᱟᱵᱽᱱᱟ ᱢᱮᱱᱟᱜᱼᱟ? ᱱᱚᱣᱟ ᱫᱚᱠᱟᱱ ᱟᱨᱚᱢ ᱢᱟᱨᱟᱝ ᱛᱟᱢᱟᱢ, ᱦᱚᱲᱮᱢ ᱫᱚᱦᱚ ᱠᱚᱣᱟ, ᱵᱟᱨ ᱯᱮ ᱦᱚᱲᱮᱢ ᱠᱷᱟᱴᱟᱣ ᱠᱚᱣᱟ, ᱱᱚᱝᱠᱟᱱᱟᱜ ᱩᱭᱦᱟᱹᱨ ᱵᱷᱟᱵᱽᱱᱟ ᱢᱮᱱᱟᱜ ᱛᱟᱢᱟ? ᱚᱱᱠᱟᱱᱟᱜ ᱢᱮᱱᱟᱜᱼᱟ, ᱠᱟᱨᱚᱱ ᱟᱨᱚ ᱥᱟᱭᱤᱰ ᱨᱮᱜᱮ ᱡᱟᱭᱜᱟ ᱠᱚ ᱦᱮᱱᱟᱜᱼᱟ, PW ᱟᱜ ᱡᱟᱭᱜᱟ ᱜᱮ᱾ ᱚᱱᱟ ᱨᱮᱜᱮ ᱢᱟᱱᱮ ᱤᱪᱪᱷᱟᱹ ᱦᱮᱱᱟᱜᱼᱟ ᱡᱮ ᱱᱚᱣᱟ ᱫᱚᱧ ᱢᱟᱨᱟᱝᱟ᱾ ᱡᱟᱦᱟᱸ ᱫᱚ ᱢᱤᱫ ᱫᱷᱟᱣ ᱛᱮ ᱡᱚᱠᱷᱚᱱ ᱵᱟᱡᱟᱨ ᱦᱚᱭᱛᱚ ᱥᱤᱢ ᱫᱟᱢ ᱠᱚᱢ ᱟᱠᱟᱱᱟ, ᱱᱤᱭᱟᱹ ᱥᱚᱢᱚᱭ ᱨᱟᱠᱟᱵ ᱫᱚᱦᱚ ᱞᱮᱠᱚ ᱠᱷᱟᱱ ᱫᱚ ᱢᱟᱱᱮ ᱵᱷᱟᱜᱮ ᱯᱚᱭᱥᱟ ᱧᱟᱢᱚᱜᱚᱜᱼᱟ᱾ ᱢᱟᱱᱮ ᱦᱚᱸᱜᱼᱚ ᱱᱚᱝᱠᱟ ᱢᱤᱫᱴᱮᱱ ᱪᱤᱱᱛᱟᱹ ᱵᱷᱟᱵᱽᱱᱟ ᱦᱮᱱᱟᱜᱼᱟ᱾ ᱚᱠᱟ ᱚᱠᱟ ᱥᱚᱢᱚᱭ ᱥᱤᱢ ᱫᱟᱢ ᱠᱚᱢᱚᱜᱼᱟ ᱥᱮ ᱵᱟᱹᱲᱛᱤᱜᱼᱟ? ᱟᱢᱟᱜ ᱚᱵᱷᱤᱜᱽᱜᱚᱛᱟ ᱠᱷᱚᱱ ᱢᱟᱥᱮ ᱞᱟᱹᱭ ᱢᱮ, ᱚᱠᱟ ᱞᱮᱠᱟᱢ ᱧᱮᱞ ᱟᱠᱟᱫᱟ ᱟᱢ? ᱚᱠᱟ ᱥᱚᱢᱚᱭ ᱵᱚᱞᱛᱮ ᱫᱚ ᱚᱱᱟ ᱜᱚᱨᱚᱢ ᱨᱮᱜᱮ ᱠᱚᱢ ᱨᱮᱭᱟᱜ ᱠᱟᱛᱷᱟ᱾ ᱢᱟᱱᱮ ᱟᱹᱰᱤ ᱜᱟᱱ ᱠᱚ ᱢᱟᱱᱮ ᱯᱷᱟᱨᱢᱮ ᱨᱮᱦᱚᱸ ᱠᱚ ᱜᱩᱡᱩᱜ ᱜᱮᱭᱟ ᱛᱚ᱾ ᱡᱟᱦᱟᱸ ᱦᱚᱛᱮᱡ ᱛᱮ ᱢᱟᱱᱮ ᱜᱩᱡᱩᱜ ᱚᱠᱛᱚ ᱨᱮᱫᱚ ᱢᱟᱱᱮ ᱞᱚᱜᱚᱱ ᱠᱚ ᱟᱲᱟᱜ ᱠᱚᱣᱟ᱾ ᱢᱟᱱᱮ ᱡᱟᱦᱟᱸ ᱫᱚ ᱯᱚᱭᱥᱟ ᱛᱮᱫ ᱨᱟᱠᱟᱵ ᱦᱤᱡᱩᱜ ᱛᱟᱠᱚ ᱢᱟ, ᱯᱷᱟᱨᱢᱮ ᱣᱟᱞᱟ ᱠᱚ ᱪᱮᱥᱴᱟᱭᱟ᱾ ᱢᱟᱱᱮ ᱩᱱ ᱥᱚᱢᱚᱭ ᱫᱚ ᱠᱟᱹᱴᱤᱡ ᱫᱟᱢ ᱫᱚ ᱠᱚᱢᱚᱜᱚᱜᱼᱟ᱾ ᱡᱟᱹᱥᱛᱤ ᱚᱠᱟ ᱟᱹᱠᱷᱨᱤᱧᱚᱜ ᱛᱟᱢᱟ? ᱡᱮᱞ ᱜᱮ ᱟᱹᱠᱷᱨᱤᱧᱚᱜᱼᱟ ᱡᱟᱹᱥᱛᱤ ᱥᱮ ᱜᱚᱴᱟ ᱥᱤᱢ ᱜᱮ ᱡᱟᱹᱥᱛᱤ ᱠᱚ ᱠᱤᱨᱤᱧ ᱠᱚᱣᱟ? ᱡᱮᱞ ᱜᱮ ᱡᱟᱹᱥᱛᱤ ᱟᱹᱠᱷᱨᱤᱧᱚᱜᱼᱟ᱾ ᱠᱟᱨᱚᱱ ᱫᱚ ᱦᱩᱭᱩᱜ ᱠᱟᱱᱟ, ᱚᱠᱚᱭ ᱫᱚ ᱛᱟᱞᱟ ᱠᱮᱡᱤ ᱦᱟᱛᱟᱣᱟᱭ, ᱢᱤᱫᱴᱟᱝ ᱥᱤᱢ ᱳᱡᱚᱱ ᱦᱩᱭᱩᱜ ᱠᱟᱱᱟ 2 ᱠᱮᱡᱤ ᱠᱤ 1.5 ᱠᱮᱡᱤ᱾ ᱩᱱ ᱢᱟᱨᱟᱝᱤᱡ ᱫᱚ ᱵᱟᱭ ᱤᱫᱤᱭᱟ, ᱚᱱᱟ ᱠᱷᱟᱹᱛᱤᱨ ᱛᱮ ᱡᱮᱞ ᱜᱮ ᱵᱟᱹᱲᱛᱤ ᱫᱚ ᱟᱹᱠᱷᱨᱤᱧᱚᱜᱼᱟ᱾ ᱟᱪᱪᱷᱟ, ᱦᱚᱸᱜᱼᱚᱭ ᱛᱮᱦᱮᱧ ᱟᱞᱟᱝ ᱥᱟᱱᱛᱟᱲᱤ ᱟᱠᱷᱲᱟ ᱨᱮᱞᱟᱝ ᱜᱟᱞᱢᱟᱨᱟᱣ ᱠᱟᱱᱟ ᱞᱟᱝ, ᱟᱢ ᱥᱤᱢ ᱡᱤᱞ ᱟᱹᱠᱷᱨᱤᱧᱟ, ᱱᱚᱣᱟ ᱫᱚ ᱟᱢᱟᱜ ᱯᱮᱥᱟ ᱠᱟᱱᱟ᱾ ᱢᱚᱱᱮ ᱢᱮ ᱱᱚᱣᱟ ᱟᱢᱟᱜ ᱠᱟᱛᱷᱟ ᱠᱚ ᱟᱸᱡᱚᱢ ᱠᱟᱛᱮ ᱱᱚᱝᱠᱟᱱᱤᱡ ᱢᱤᱫᱴᱟᱝ ᱦᱚᱲ, ᱩᱱᱤᱭᱟᱜ ᱦᱚᱸ ᱢᱚᱱᱮ ᱦᱩᱭᱮᱱ ᱛᱟᱭᱟ ᱡᱮ ᱤᱧ ᱦᱚᱸ ᱢᱤᱫᱴᱟᱝ ᱥᱤᱢ ᱡᱤᱞ ᱟᱹᱠᱷᱨᱤᱧ ᱠᱟᱹᱢᱤ ᱨᱮ ᱤᱧ ᱦᱚᱸ ᱡᱚᱯᱲᱟᱜ ᱟᱹᱧ᱾ ᱛᱚ ᱩᱱᱤ ᱡᱮ ᱩᱱᱤ ᱦᱚᱲ ᱟᱢᱟᱜ ᱠᱟᱛᱷᱟ ᱟᱸᱡᱚᱢ ᱠᱟᱛᱮ ᱩᱫᱽᱜᱟᱹᱣ ᱮ ᱧᱟᱢ ᱮᱫᱟ, ᱩᱱᱤ ᱞᱟᱹᱜᱤᱫ ᱟᱢ ᱪᱮᱫ ᱮᱢ ᱞᱟᱹᱭᱟ? ᱩᱱᱤ ᱞᱟᱹᱜᱤᱫ ᱫᱚᱧ ᱞᱟᱹᱭ ᱦᱚᱪᱚᱭᱟ ᱡᱮ ᱵᱟᱝ, ᱟᱢ ᱦᱚᱸ ᱱᱚᱣᱟ ᱠᱟᱹᱢᱤ ᱨᱮᱫᱚ ᱟᱬᱜᱚᱱ ᱢᱮ᱾ ᱡᱩᱫᱤ ᱮᱴᱟᱜ ᱠᱟᱹᱢᱤ ᱠᱚ ᱵᱟᱢ ᱧᱟᱢ ᱠᱷᱟᱱ ᱫᱚ ᱱᱚᱣᱟ ᱠᱟᱹᱢᱤ ᱨᱮᱦᱚᱸ ᱟᱬᱜᱚᱱ ᱢᱮ, ᱱᱚᱣᱟ ᱨᱮᱦᱚᱸ ᱢᱟᱱᱮ ᱚᱞᱟᱵᱷ ᱫᱚ ᱵᱟᱹᱱᱩᱜᱼᱟ᱾ ᱞᱟᱵᱷ ᱫᱚ ᱢᱮᱱᱟᱜᱼᱟ, ᱚᱞᱟᱵᱷ ᱵᱟᱹᱱᱩᱜᱼᱟ, ᱞᱟᱵᱷ ᱫᱚ ᱢᱮᱱᱟᱜᱼᱟ, ᱱᱚᱣᱟ ᱠᱟᱹᱢᱤ ᱨᱮ ᱦᱮᱡ ᱫᱟᱲᱮᱭᱟᱜᱼᱟ᱾ ᱮᱵᱚᱝ ᱵᱷᱟᱜᱮ ᱠᱟᱹᱢᱤ ᱠᱟᱱᱟ᱾ ᱵᱷᱟᱜᱮ ᱠᱟᱹᱢᱤ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱥᱟᱸᱫᱮᱥ ᱮᱢ ᱮᱢ ᱠᱮᱫᱟ᱾ ᱟᱪᱪᱷᱟ, ᱱᱚᱜᱼᱚᱭ ᱡᱮ ᱫᱚᱠᱟᱱ ᱛᱟᱢ ᱞᱟᱹᱭ ᱠᱮᱫᱟ, ᱢᱤᱫᱴᱟᱝ ᱫᱚᱠᱟᱱ ᱢᱮᱱᱟᱜ ᱛᱟᱢᱟ ᱢᱟᱫᱷᱚᱵᱯᱩᱨ ᱧᱩᱛᱩᱢᱟᱱ ᱡᱟᱭᱜᱟ ᱨᱮ᱾ ᱚᱱᱟ ᱫᱚᱠᱟᱱ ᱫᱚ ᱪᱮᱫ ᱠᱷᱚᱲ ᱛᱮᱢ ᱫᱟᱵ ᱟᱠᱟᱫᱟ ᱥᱮ ᱯᱟᱠᱟ ᱟᱠᱟᱫᱟᱢ? ᱚᱱᱟ ᱫᱚᱧ ᱯᱟᱠᱟ ᱟᱠᱟᱫᱟ᱾ ᱟᱫᱚ ᱫᱟᱞᱚᱵ ᱫᱚ ᱴᱤᱱ ᱛᱤᱧ ᱫᱟᱵ ᱟᱠᱟᱫᱟ᱾ ᱟᱹᱰᱤ ᱱᱟᱯᱟᱭ ᱠᱟᱛᱷᱟ ᱠᱚᱢ ᱥᱟᱵ ᱨᱟᱠᱟᱵ ᱠᱮᱫᱟ, ᱟᱢᱟᱜ ᱯᱮᱥᱟ ᱨᱮᱱᱟᱜ ᱠᱟᱛᱷᱟ ᱠᱚ, ᱱᱚᱜᱼᱚᱭ ᱡᱮ ᱥᱤᱢ ᱡᱤᱞᱮᱢ ᱟᱹᱠᱷᱨᱤᱧᱟ, ᱪᱮᱫ ᱞᱮᱠᱟ ᱠᱟᱛᱮᱢ ᱟᱹᱠᱷᱨᱤᱧᱟ, ᱚᱠᱟ ᱠᱷᱚᱱ ᱥᱤᱢᱮᱢ ᱟᱹᱜᱩ ᱠᱚᱣᱟ, ᱥᱟᱱᱟᱢ ᱠᱟᱛᱷᱟ ᱩᱴᱤ ᱩᱴᱤ ᱟᱞᱮᱢ ᱵᱟᱰᱟᱭ ᱦᱚᱪᱚ ᱠᱮᱫ ᱞᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱣᱟ ᱯᱮᱥᱟ ᱨᱮ ᱡᱟᱹᱱᱤᱡ ᱠᱷᱟᱱ ᱟᱵᱚ ᱦᱚᱲ ᱫᱚ ᱠᱷᱩᱵ ᱠᱚᱢ ᱜᱮ ᱢᱮᱱᱟᱜ ᱵᱚᱱᱟ᱾ ᱟᱢ ᱜᱮ ᱯᱳᱭᱞᱳ ᱞᱮ ᱧᱟᱢ ᱠᱮᱫ ᱢᱮᱭᱟ ᱱᱚᱝᱠᱟᱱᱟᱜ ᱢᱤᱫᱴᱟᱝ ᱯᱮᱥᱟ ᱨᱮ, ᱥᱤᱢ ᱡᱤᱞ ᱟᱹᱠᱷᱨᱤᱧ ᱯᱮᱥᱟ ᱨᱮ ᱟᱢ ᱠᱟᱹᱢᱤ ᱠᱟᱱ ᱛᱟᱵᱚᱱᱟᱢ᱾ ᱟᱹᱰᱤ ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱡᱮ ᱟᱢᱟᱜ ᱠᱟᱛᱷᱟ ᱠᱚᱢ ᱞᱟᱹᱭ ᱠᱮᱫᱟ, ᱱᱚᱣᱟ ᱠᱷᱟᱹᱛᱤᱨ ᱟᱞᱮ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱢᱟ ᱡᱚᱦᱟᱨ ᱛᱟᱵᱚᱱ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟ ᱯᱮ ᱥᱚᱵᱮᱫᱟ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱮᱨᱮᱧ᱾ ᱥᱮᱨᱮᱧ ᱠᱚᱫᱚ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚ, ᱵᱳᱭᱫᱚᱱᱟᱛᱷ ᱦᱟᱸᱥᱫᱟ, ᱠᱷᱟᱸᱫᱩᱨᱟᱢ ᱢᱟᱱᱰᱤ ᱟᱨ ᱥᱟᱶᱛᱮᱱ ᱠᱚ᱾ ᱟᱨ ᱯᱮ ᱟᱸᱡᱚᱢᱟ ᱠᱳᱚᱯᱟᱨᱮᱴᱤᱵᱷ ᱛᱟᱞᱟᱛᱮ ᱥᱟᱶᱛᱟ ᱨᱮᱱ ᱦᱚᱲ ᱠᱚᱣᱟᱜ ᱞᱟᱦᱟᱱᱛᱤ᱾ ᱱᱚᱣᱟ ᱵᱟᱵᱚᱛ ᱛᱮ ᱚᱢᱨᱤᱛ ᱠᱩᱢᱟᱨ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱨᱟᱵᱚᱱ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮ ᱢᱩᱪᱟᱹᱫ ᱥᱮᱨᱮᱧ ᱯᱮ ᱟᱸᱡᱚᱢᱟ, ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱟᱭ᱾ ᱵᱟᱦᱟᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾